क्या बोलो यार। कैसे लगे भैया? कैसा है टेस्ट? हम आपको बता नहीं सकेंगे वो कैसे लगता है रांची बाजार का जूस। ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱡᱟᱦᱟᱸ ᱛᱤᱱᱟᱹᱜ ᱱᱟᱦᱟᱜ ᱵᱚ ᱠᱞᱤᱠ ᱟᱠᱟᱜᱼᱟ, ᱱᱤᱦᱟᱹᱛᱤ ᱯᱷᱳᱴᱳ ᱨᱮᱭᱟᱜ ᱧᱮᱞ ᱠᱟᱛᱮ ᱜᱮ, ᱵᱟᱝ ᱵᱮᱱᱚᱨ ᱧᱮᱞ ᱠᱟᱛᱮ ᱜᱮ, ᱟᱨ ᱵᱟᱝ ᱛᱷᱟᱢᱵᱱᱮᱞ ᱧᱮᱞ ᱠᱟᱛᱮ ᱜᱮ ᱱᱟᱦᱟᱜ ᱵᱚ ᱠᱞᱤᱠ ᱟᱠᱟᱜᱼᱟ᱾ ᱪᱮᱫᱟᱜ ᱪᱮ ᱡᱚᱛᱚ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱮᱥ ᱴᱷᱤᱠ ᱵᱟᱹᱧ ᱵᱷᱤᱰᱤᱭᱳ ᱫᱟᱲᱮᱭᱟᱫᱼᱟ᱾ ᱚᱸᱰᱮ ᱪᱟᱨᱡᱤᱝ ᱨᱮᱭᱟᱜ ᱥᱩᱵᱤᱫᱷᱟ ᱵᱟᱝ ᱛᱟᱦᱮᱸ ᱠᱟᱱᱟ, ᱵᱮᱴᱨᱤ ᱯᱩᱨᱟᱹ ᱞᱚ ᱩᱛᱟᱹᱨᱚᱜ ᱠᱟᱱᱟ, ᱢᱟᱱᱮ ᱠᱷᱩᱵ ᱡᱚᱵᱚᱨᱫᱚᱥᱛ ᱵᱷᱤᱰᱤᱭᱳ ᱥᱩᱴ ᱦᱩᱭ ᱠᱟᱱᱟ᱾ ᱚᱱᱟ ᱤᱫᱤ ᱠᱟᱛᱮ ᱱᱚᱣᱟ ᱫᱚ ᱱᱟᱦᱟᱜ ᱡᱟᱦᱟᱸ ᱛᱤᱱᱟᱹᱜ ᱱᱤᱛᱚᱜ ᱤᱧ ᱨᱚᱲ ᱠᱟᱱᱟ, ᱚᱱᱟ ᱫᱚ ᱫᱤᱥᱚᱢ ᱦᱮᱡ ᱠᱟᱛᱮ ᱜᱮ ᱱᱟᱦᱟᱜ ᱤᱧ ᱞᱟᱹᱭ ᱧᱚᱜ ᱟᱵᱚᱱ ᱠᱟᱱᱟ ᱛᱟᱵᱚ᱾ ᱚᱠᱚᱭ ᱠᱚ ᱱᱟᱦᱟᱜ ᱡᱩᱫᱤ ᱵᱷᱤᱰᱤᱭᱳ ᱵᱚ ᱠᱩᱥᱤᱭᱟᱜ ᱮᱱᱠᱷᱟᱱ ᱜᱟᱛᱮ ᱠᱚ ᱴᱷᱮᱱ ᱵᱚ ᱥᱮᱭᱟᱨ ᱧᱚᱜ ᱠᱟᱜᱼᱟ, ᱪᱮᱱᱮᱞ ᱨᱮ ᱡᱩᱫᱤ ᱱᱟᱦᱟᱜ ᱵᱚ ᱱᱟᱣᱟ ᱜᱮᱭᱟ ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ ᱱᱟᱦᱟᱜ᱾ ᱟᱨ ᱫᱮᱞᱟ ᱵᱚ ᱛᱚ ᱢᱟᱲᱟᱝ ᱥᱮᱫ ᱵᱚ ᱧᱮᱞ ᱞᱮᱜᱮ᱾ ᱟᱨ ᱱᱤᱛᱚᱜ ᱢᱟ ᱱᱟᱦᱟᱜ ᱱᱚᱜᱼᱚ ᱱᱚᱝᱠᱟ 10 ᱱᱟᱦᱟᱜ ᱵᱟᱡᱟ ᱦᱩᱭ ᱜᱚᱫ ᱮᱱ ᱜᱮᱭᱟ, ᱚᱱᱠᱟ ᱢᱟ ᱱᱟᱦᱟᱜ ᱪᱮᱫ ᱦᱚᱸ ᱟᱹᱣᱨᱤ ᱞᱮ ᱡᱚᱢ ᱟᱠᱟᱜᱼᱟ᱾ ᱟᱫᱚᱞᱤᱧ ᱢᱮᱱᱟ ᱡᱟᱱ ᱡᱩᱫᱤ ᱱᱟᱦᱟᱜ ᱱᱚᱣᱟ ᱨᱟᱺᱪᱤ ᱵᱟᱡᱟᱨ ᱞᱮ ᱦᱮᱡ ᱟᱠᱟᱱᱟ, ᱢᱤᱢᱤᱫᱴᱟᱝ ᱟᱭᱴᱮᱢ ᱡᱚᱢ ᱠᱟᱛᱮ ᱞᱟᱝ ᱨᱩᱣᱟᱹᱲᱟ ᱟᱨ ᱞᱟᱹᱭ ᱟᱠᱚᱣᱟ ᱞᱟᱝ ᱡᱮ ᱵᱟᱝᱟ ᱚᱠᱟ ᱞᱮᱠᱟ ᱵᱩᱡᱷᱟᱹᱜᱼᱟ᱾ ᱟᱨ ᱱᱚᱜᱼᱚᱭ ᱱᱟᱦᱟᱜ ᱱᱚᱰᱮ ᱡᱟᱦᱟᱱᱟᱜ ᱵᱟᱵᱚᱱ ᱧᱮᱞᱮᱜᱼᱟ ᱱᱚᱣᱟ ᱠᱚ, ᱛᱚ ᱡᱚᱛᱚ ᱞᱮᱠᱟᱱᱟᱜ ᱡᱤᱱᱤᱥ ᱧᱩᱛᱩᱢ ᱫᱚ ᱱᱟᱦᱟᱜ ᱵᱟᱹᱧ ᱞᱟᱹᱭ ᱫᱟᱲᱮᱭᱟᱜᱼᱟ ᱛᱟᱵᱚ᱾ ᱟᱨ ᱱᱚᱰᱮ ᱵᱚᱱ ᱧᱮᱞ ᱞᱮᱠᱷᱟᱱ ᱱᱚᱣᱟ ᱫᱚ ᱪᱷᱳᱞᱟ ᱠᱟᱱᱟ, ᱱᱚᱣᱟ ᱫᱚ ᱪᱮᱫ ᱠᱟᱱᱟ? ᱱᱚᱣᱟ ᱫᱚ ᱚᱱᱟ ᱪᱮᱫ ᱠᱟᱱᱟ? ᱢᱩᱜᱽ ᱠᱚ ᱨᱟᱢᱲᱟ ᱠᱚ ᱢᱮᱥᱟ ᱠᱟᱛᱮ ᱱᱚᱰᱮ ᱱᱟᱦᱟᱜ ᱞᱤᱧ ᱵᱮᱱᱟᱣ ᱦᱚᱪᱚᱭᱮᱫ ᱠᱚᱣᱟ᱾ ᱟᱨ ᱴᱷᱤᱠ ᱜᱮᱭᱟ, ᱟᱹᱞᱤᱧ ᱱᱟᱦᱟᱜ ᱡᱚᱢ ᱵᱩᱡᱷᱟᱹᱣ ᱱᱟᱦᱟᱜ ᱞᱤᱧ ᱪᱮᱫ ᱞᱮᱠᱟ ᱵᱩᱡᱷᱟᱹᱜᱼᱟ ᱢᱮᱱᱛᱮ ᱱᱟᱦᱟᱜ᱾ ᱟᱨ ᱮᱱᱟᱝ ᱫᱚ ᱱᱟᱦᱟᱜ ᱞᱤᱧ ᱡᱚᱢ ᱠᱮᱜᱼᱟ, ᱚᱱᱟ ᱫᱚ ᱪᱮᱫ ᱪᱚᱠᱚ ᱢᱮᱛᱟᱜᱼᱟ, ᱚᱱᱟ ᱫᱚ ᱨᱟᱯᱟᱜ ᱞᱟᱹᱰᱩ᱾ ᱟᱨ ᱨᱟᱯᱟᱜ ᱞᱟᱹᱰᱩ ᱱᱟᱦᱟᱜ ᱞᱤᱧ ᱡᱚᱢ ᱠᱮᱜᱼᱟ, ᱟᱨ ᱧᱩᱛᱩᱢ ᱫᱚ ᱱᱟᱦᱟᱜ ᱵᱟᱹᱞᱤᱧ ᱵᱟᱲᱟᱭᱟ᱾ ᱟᱨ ᱱᱤᱛᱚᱜ ᱫᱚ ᱱᱟᱦᱟᱜ ᱱᱚᱣᱟ ᱞᱤᱧ ᱡᱚᱢᱟ, ᱱᱚᱣᱟ᱾ ᱟᱨ ᱱᱚᱣᱟ ᱯᱚᱨᱮ, ᱱᱚᱣᱟ ᱱᱟᱦᱟᱜ ᱞᱤᱧ ᱡᱚᱢ ᱠᱮᱫ ᱯᱚᱨᱮ ᱟᱨ ᱪᱮᱫ ᱱᱟᱦᱟᱜ ᱞᱤᱧ ᱡᱚᱢᱟ? ᱟᱨ ᱱᱤᱛᱚᱜ ᱫᱚ ᱱᱟᱦᱟᱜ ᱱᱚᱜᱼᱚ ᱱᱚᱝᱠᱟ ᱱᱟᱦᱟᱜ ᱠᱚ ᱵᱮᱱᱟᱣ ᱟᱠᱟᱫ ᱞᱤᱧᱟ᱾ ᱱᱚᱜᱼᱚᱭ ᱯᱩᱨᱟᱹ ᱧᱮᱞᱮᱫ ᱜᱮᱭᱟ ᱵᱚ ᱛᱟᱵᱚ, ᱯᱩᱨᱟᱹ ᱟᱭᱴᱮᱢ ᱧᱮᱞᱚᱜ ᱠᱟᱱᱟ, ᱡᱟᱦᱟᱸ ᱠᱤ ᱱᱟᱦᱟᱜ ᱵᱚᱱ ᱧᱮᱞ ᱵᱟᱲᱟ ᱟᱠᱟᱫᱼᱟ ᱵᱮᱱᱚᱨ ᱠᱚᱨᱮ, ᱵᱟᱠᱷᱟᱱ ᱤᱭᱩᱴᱩᱵᱽ ᱠᱚᱨᱮ ᱵᱟᱵᱚᱱ ᱧᱮᱞ ᱟᱠᱟᱫᱼᱟ᱾ ᱯᱩᱨᱟᱹ ᱰᱤᱴᱳ ᱤᱭᱩᱴᱩᱵᱽ ᱨᱮ ᱡᱟᱦᱟᱸ ᱞᱮᱠᱟ ᱵᱟᱭ ᱧᱮᱞᱚᱜ ᱠᱟᱱᱟ, ᱚᱱᱠᱟ ᱠᱤᱱ ᱵᱮᱱᱟᱣ ᱟᱠᱟᱫᱼᱟ᱾ ᱩᱱᱟᱹᱜ ᱡᱷᱟᱠᱟᱥ ᱧᱮᱞᱚᱜ ᱠᱟᱱᱟ᱾ ᱴᱷᱤᱠ ᱜᱮᱭᱟ, ᱛᱚᱵᱮ ᱱᱤᱛᱚᱜ ᱱᱟᱦᱟᱜ ᱞᱤᱧ ᱡᱚᱢ ᱧᱚᱜᱟ᱾ ᱡᱚᱢ ᱧᱚᱜᱟ ᱞᱟᱝ? ᱡᱚᱢᱟᱞᱟᱝ᱾ ᱡᱚᱢᱟᱞᱟᱝ ᱛᱚ? ᱦᱮᱲᱮᱢ ᱫᱷᱟᱨᱟ ᱵᱩᱡᱷᱟᱹᱜ ᱠᱟᱱᱟ ᱥᱮ? ᱦᱮᱲᱮᱢ ᱫᱷᱟᱨᱟ ᱵᱩᱡᱷᱟᱹᱜ ᱠᱟᱱᱟ᱾ ᱞᱮᱵᱩ ᱠᱚ ᱢᱮᱥᱟ ᱟᱠᱟᱫ ᱥᱮ? ᱪᱮᱫ ᱞᱮᱠᱟ ᱵᱩᱡᱷᱟᱹᱜ ᱠᱟᱱᱟ? ᱦᱮᱲᱮᱢ ᱫᱷᱟᱨᱟ ᱵᱩᱡᱷᱟᱹᱜ ᱠᱟᱱᱟ, ᱱᱟᱥᱮ ᱡᱚᱡᱚ ᱫᱷᱟᱨᱟ ᱵᱩᱡᱷᱟᱹᱜ ᱠᱟᱱᱟ᱾ ᱢᱟᱱᱮ ᱟᱹᱰᱤ ᱪᱮᱦᱨᱟ ᱵᱩᱡᱷᱟᱹᱜ ᱠᱟᱱᱟ᱾ ᱟᱪᱪᱷᱟ, ᱱᱩᱭ ᱫᱚ ᱱᱟᱦᱟᱜ ᱛᱟᱹᱞᱤᱧ ᱡᱚᱢ ᱠᱮᱜᱼᱟ, ᱛᱚ ᱤᱧ ᱱᱟᱦᱟᱜ ᱤᱧ ᱡᱚᱢᱟ᱾ ᱱᱩᱭ ᱱᱟᱦᱟᱜ, ᱱᱩᱭ ᱡᱟᱦᱟᱸᱭ ᱡᱚᱢ ᱠᱮᱜᱼᱟ, ᱚᱱᱟ ᱱᱟᱦᱟᱜ ᱤᱧ ᱞᱟᱹᱭᱟ ᱛᱚ᱾ ᱱᱩᱭ ᱞᱟᱹᱭᱮᱜᱼᱟ ᱡᱮ ᱵᱟᱝᱟ, ᱦᱮᱲᱮᱢ ᱫᱷᱟᱨᱟ ᱡᱚᱡᱚ ᱫᱷᱟᱨᱟ ᱵᱩᱡᱷᱟᱹᱜ ᱠᱟᱱᱟ᱾ ᱞᱮᱵᱩ ᱨᱮᱱᱟᱜ ᱤᱭᱟᱹ ᱠᱟᱱᱟ ᱱᱟᱥᱮᱱᱟᱜ᱾ ᱴᱷᱤᱠ ᱜᱮᱭᱟ, ᱱᱚᱣᱟ ᱱᱟᱦᱟᱜ ᱞᱤᱧ ᱡᱚᱢᱟ, ᱱᱚᱣᱟ ᱡᱚᱢ ᱵᱩᱡᱷᱟᱹᱣ ᱠᱟᱛᱮ ᱞᱤᱧ ᱞᱟᱹᱭᱟ ᱪᱮᱫ ᱞᱮᱠᱟ ᱵᱩᱡᱷᱟᱹᱜ ᱠᱟᱱᱟ᱾ ᱮᱠᱡᱟᱠᱴᱞᱤ ᱱᱩᱭ ᱡᱟᱦᱟᱸ ᱠᱚᱲᱟ ᱞᱟᱹᱭ ᱞᱮᱫ ᱛᱟᱦᱮᱸᱫ, ᱯᱩᱨᱟᱹ ᱚᱱᱠᱟ ᱵᱩᱡᱷᱟᱹᱜ ᱠᱟᱱᱟ᱾ ᱟᱹᱰᱤ ᱪᱮᱦᱨᱟ᱾ ᱟᱨ ᱴᱷᱤᱠ ᱜᱮᱭᱟ, ᱱᱚᱣᱟ ᱢᱟ ᱱᱟᱦᱟᱜ ᱞᱤᱧ ᱡᱚᱢᱮᱫ ᱜᱮᱭᱟ, ᱱᱤᱭᱟᱹ ᱯᱚᱨᱮ ᱪᱮᱫ ᱞᱤᱧ ᱡᱚᱢᱟ ᱯᱩᱨᱟᱹ ᱞᱟᱹᱭ ᱟᱹᱞᱤᱧ ᱱᱟᱦᱟᱜ ᱛᱚ᱾ ᱱᱤᱛᱚᱜ ᱫᱚ ᱛᱚᱵᱮ ᱡᱩᱥ ᱞᱤᱧ ᱧᱩ ᱧᱚᱜᱟ, ᱡᱩᱥ ᱞᱤᱧ ᱛᱮᱭᱟᱨ ᱦᱚᱪᱚᱭᱮᱫ ᱠᱚᱣᱟ, ᱪᱮᱫ ᱞᱮᱠᱟ ᱠᱚ ᱵᱮᱱᱟᱣᱮᱫᱼᱟ᱾ ᱱᱚᱰᱮ ᱯᱷᱮᱱᱴᱟᱭᱟ, ᱛᱟᱨᱯᱚᱨᱮ ᱡᱩᱥ᱾ बता रहे हैं ना। ᱱᱚᱣᱟ ᱛᱚᱵᱮ ᱧᱮᱞ ᱯᱮ, ᱯᱩᱨᱟᱹ ᱵᱮᱱᱟᱣ ᱟᱠᱟᱫᱼᱟ᱾ सब पानी ज्यादा देगी तब अच्छा लगेगा। तो दो इधर हम बना दे रहे हैं। बना रहे हैं। ᱯᱩᱨᱟᱹ ᱪᱮᱫ ᱠᱚᱪᱚ ᱫᱩᱞᱮᱜᱼᱟ ᱛᱚᱵᱮ, ᱦᱮᱸ ᱪᱮ, ᱤᱧ ᱫᱚ ᱵᱟᱹᱧ ᱵᱟᱲᱟᱭᱟ ᱪᱮ᱾ ᱧᱩ ᱠᱟᱛᱮᱧ ᱴᱮᱥᱴ ᱱᱟᱜ ᱟᱨᱤᱧ ᱞᱟᱹᱭᱟ ᱪᱮᱫ ᱞᱮᱠᱟ ᱢᱚᱡᱟ ᱵᱩᱡᱷᱟᱹᱜ ᱠᱟᱱᱟ ᱪᱮ᱾ पीने वाला है। ᱱᱤᱛᱚᱜ ᱫᱚ ᱱᱚᱰᱮ ᱯᱩᱨᱟᱹ ᱢᱤᱠᱥ, ᱱᱚᱰᱮ ᱢᱤᱠᱥ ᱮᱱᱟ, ᱯᱷᱮᱱᱴᱟ ᱯᱷᱮᱱᱴᱤ ᱮᱱᱟ᱾ ᱟᱨ ᱯᱩᱨᱟᱹ ᱱᱚᱰᱮ ᱡᱚᱛᱚ ᱢᱤᱫᱴᱟᱝ ᱟᱭᱴᱮᱢ᱾ ᱱᱚᱣᱟ ᱨᱟᱸᱪᱤ ᱵᱟᱡᱟᱨ ᱨᱮᱧ ᱧᱮᱞ ᱞᱮᱠᱷᱟᱱ ᱯᱩᱨᱟᱹ ᱞᱮᱰᱤᱡᱽ ᱠᱚ ᱯᱩᱨᱟᱹ ᱵᱤᱡᱽᱱᱮᱥ ᱟᱠᱚ, ᱡᱟᱦᱟᱱᱟᱜ ᱜᱮᱠᱚ ᱵᱮᱯᱟᱨᱟ᱾ ᱟᱨ ᱟᱵᱚ ᱡᱩᱫᱤ ᱱᱚᱣᱟ ᱢᱚᱭᱩᱨᱵᱷᱚᱸᱡᱽ ᱨᱮᱵᱚᱱ ᱧᱮᱞ ᱞᱮᱠᱚ ᱠᱷᱟᱱ, ᱠᱩᱲᱤ ᱠᱚᱫᱚ ᱯᱩᱨᱟᱹ ᱮᱠᱟᱞ ᱜᱮᱠᱚ ᱞᱟᱡᱟᱜᱼᱟ, ᱟᱹᱰᱤ ᱡᱳᱨ ᱠᱚ ᱮᱠᱟᱞ ᱠᱚ ᱞᱟᱡᱟᱜᱼᱟ᱾ ᱯᱩᱨᱟᱹ ᱱᱚᱰᱮ ᱵᱚᱱ ᱧᱮᱞ ᱠᱚᱣᱟ ᱯᱩᱨᱟᱹ ᱱᱩᱠᱩ᱾ 3 3, 10 10 का दीजिए। 10 10। ᱪᱮᱫ ᱞᱮᱠᱟ? ᱢᱟᱱᱮ ᱱᱚᱰᱮ ᱧᱮᱞ ᱞᱮᱠᱚ ᱠᱷᱟᱱ ᱯᱩᱨᱟᱹ ᱠᱷᱟᱱᱫᱟᱱ ᱚᱲᱟᱜ ᱨᱮᱱ ᱞᱮᱠᱟ ᱠᱚ ᱧᱮᱞᱚᱜᱼᱟ, ᱯᱩᱨᱟᱹ ᱠᱷᱟᱱᱫᱟᱱ ᱚᱲᱟᱜ ᱨᱮᱱ ᱞᱮᱠᱟ᱾ ᱟᱨ ᱟᱵᱚ ᱚᱱᱛᱮ ᱡᱟᱦᱟᱸᱭ ᱡᱩᱫᱤᱢ ᱵᱷᱮᱡᱟ ᱦᱟᱴᱚ ᱥᱮᱫ, ᱢᱩᱱᱜᱟᱹ ᱟᱲᱟᱜ ᱵᱮᱯᱟᱨ ᱦᱚᱸ ᱛᱟᱦᱚᱸ ᱞᱟᱡᱟᱜᱼᱟ, ᱢᱩᱱᱜᱟᱹ ᱟᱲᱟᱜ ᱵᱮᱯᱟᱨ ᱦᱚᱸ᱾ ᱴᱷᱤᱠ ᱜᱮᱭᱟ, ᱱᱤᱛᱚᱜ ᱛᱚᱵᱮ ᱧᱩ ᱧᱚᱜᱟ, ᱦᱮᱸ ᱪᱮ? क्या बोलो यार। कैसे लगे भैया? कैसा है टेस्ट? हम आपको बता नहीं सकेंगे वो कैसे लगता है रांची बाजार का जूस। बहुत अच्छा लगता है, मैं बोल भी नहीं सकता हूँ। ये ᱟᱢᱟᱜ ᱦᱤᱱᱫᱤ ᱛᱮᱧ ᱢᱮᱱ ᱠᱮᱭᱟ ᱥᱮ?